ᱡᱟᱛᱨᱟ ᱫᱚ ᱛᱚ ᱵᱟᱭ ᱦᱩᱭ ᱞᱮᱱ ᱫᱚ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱡᱚᱦᱟᱨ᱾ ᱟᱨ ᱚᱠᱚᱭ ᱠᱚ ᱱᱚᱣᱟ ᱵᱷᱤᱰᱤᱭᱳ ᱯᱮ ᱧᱮᱞᱟ, ᱥᱟᱵᱥᱠᱨᱟᱭᱤᱵ ᱯᱮ, ᱟᱨ ᱵᱟᱠᱷᱟᱱ ᱤᱧ ᱫᱟᱞ᱾ ᱛᱟᱞ ᱯᱟᱛᱲᱟ ᱛᱮᱜᱮ᱾ ᱟᱨ ᱛᱮᱦᱮᱧ ᱫᱚ ᱧᱮᱞ ᱫᱟᱲᱮᱭᱟᱜ ᱠᱟᱱ ᱯᱮ, ᱱᱚᱜᱼᱚ ᱱᱚᱝᱠᱟ ᱟᱞᱮ ᱥᱮᱫ ᱢᱟ ᱫᱟᱜ ᱮ ᱧᱩᱨᱮᱜᱼᱟ᱾ ᱱᱚᱜᱼᱚ ᱱᱚᱝᱠᱟ ᱠᱚᱰᱟᱭ ᱨᱤᱢᱤᱞ ᱟᱠᱟᱫᱼᱟ ᱟᱨ ᱱᱚᱜᱼᱚᱭ ᱫᱟᱜ ᱮ ᱧᱩᱨᱮᱜᱼᱟ᱾ ᱱᱚᱜᱼᱚᱭ ᱛᱚᱨᱟ ᱧᱮᱞ ᱯᱮ ᱱᱚᱜᱼᱚᱭ᱾ ᱟᱨ ᱪᱤᱨᱚᱢᱟᱨᱟ ᱡᱟᱹᱯᱩᱫ ᱵᱚᱛᱚᱨ ᱛᱮ ᱥᱟᱦᱟᱱ ᱯᱟᱲᱟᱜ ᱞᱮ ᱵᱷᱮᱡᱟ ᱠᱟᱫᱮᱭᱟ᱾ ᱱᱚᱜᱼᱚᱭ ᱪᱷᱩᱴᱟᱹᱣ ᱠᱟᱱ ᱛᱟᱞᱮᱭᱟ ᱠᱚᱰᱟᱭ ᱯᱟᱲᱟᱜᱮᱜᱼᱟ ᱫᱷᱟᱨᱟᱲ ᱫᱷᱟᱨᱟᱲ᱾ ᱥᱟᱠᱨᱟᱛ ᱯᱤᱴᱷᱟᱹ ᱡᱚᱢ ᱛᱮ ᱠᱷᱩᱵ ᱠᱚᱰᱟ ᱢᱟᱫᱟᱜ ᱠᱚ ᱧᱟᱢ ᱟᱠᱟᱫᱤᱧᱟ ᱠᱷᱩᱵ ᱠᱚ᱾ ᱨᱚᱲ ᱠᱚ ᱚᱠᱟ ᱞᱮᱠᱟ ᱪᱚ ᱟᱸᱡᱚᱢᱚᱜ ᱠᱟᱱ ᱛᱤᱧᱟ, ᱤᱭᱟᱹ ᱜᱮ, ᱵᱷᱤᱛᱤᱨ ᱨᱮᱜᱮ ᱜᱚᱸᱫᱚᱨ ᱜᱚᱸᱫᱚᱨᱚᱜ ᱠᱟᱱ ᱛᱤᱧᱟ᱾ ᱠᱷᱩᱵ ᱠᱚᱰᱟ ᱡᱟᱹᱯᱩᱫᱮᱜᱼᱟ, ᱨᱟᱴᱟ ᱯᱟᱴᱟ ᱧᱩᱨᱮᱜᱼᱟ᱾ ᱤᱧ ᱫᱟᱨᱟ? ᱱᱚᱜᱼᱚᱭ ᱫᱟᱜ ᱧᱩᱨᱮᱜᱼᱟ, ᱱᱚᱜᱼᱚᱭ ᱧᱮᱞ ᱫᱟᱲᱮᱭᱟᱜ ᱠᱟᱱᱟ᱾ ᱪᱮᱫ ᱞᱮᱠᱟ ᱫᱟᱜ ᱧᱩᱨᱩᱜ ᱠᱟᱱᱟ, ᱦᱚᱲ ᱵᱟᱭ ᱚᱰᱚᱠᱚᱜ ᱠᱟᱱᱟ, ᱟᱡ ᱫᱚ ᱚᱰᱚᱠ ᱜᱚᱫᱚᱜ ᱠᱟᱱᱟ᱾ ᱚᱠᱟᱨᱮ ᱪᱮᱫ ᱠᱚᱢ ᱠᱟᱹᱢᱤ ᱠᱟᱱᱟ? ᱦᱤᱡᱩᱜ ᱢᱮ᱾ ᱟᱨ ᱥᱯᱳᱨᱴ ᱥᱮᱫ ᱪᱟᱞᱟᱜ ᱥᱟᱱᱟᱭᱮ ᱠᱟᱱ ᱛᱟᱞᱮᱭᱟ, ᱡᱟᱛᱨᱟ ᱧᱮᱞ, ᱥᱯᱳᱨᱴ ᱧᱮᱞ ᱪᱮᱫ ᱞᱮᱠᱟ ᱪᱟᱞᱟᱣ ᱫᱟᱲᱮᱭᱟᱜ ᱠᱟᱱᱟ ᱥᱮ ᱚᱱᱟ ᱡᱟᱹᱯᱩᱫ ᱜᱮ ᱪᱮᱫ ᱞᱮᱠᱟᱭᱮᱜᱼᱟ ᱱᱟᱦᱟᱜ᱾ ᱨᱟᱹᱥᱠᱟᱹ ᱢᱟᱭ ᱨᱟᱹᱥᱠᱟᱹᱜ ᱠᱟᱱ ᱟᱹᱰᱤ ᱠᱚᱴᱨᱟ, ᱚᱱᱟ ᱡᱟᱹᱯᱩᱫ ᱜᱮ ᱟᱹᱰᱤ ᱵᱟᱭ ᱴᱷᱤᱠ ᱠᱟᱱᱟ ᱥᱟᱹᱨᱤ ᱜᱮ᱾ ᱡᱟᱛᱨᱟ ᱮᱞᱟᱣᱩᱱᱥ ᱜᱟᱹᱰᱤ ᱱᱚᱛᱮ ᱦᱤᱡᱩᱜ ᱠᱟᱱᱟ ᱟᱞᱮ ᱥᱮᱫ ᱱᱟᱦᱟᱜ᱾ ᱛᱮᱦᱮᱧ ᱡᱟᱛᱨᱟ ᱦᱩᱭᱩᱜ ᱠᱟᱱ ᱫᱚ ᱵᱚᱰᱜᱟ ᱨᱮ᱾ ᱪᱮᱫ ᱞᱮᱠᱟ ᱠᱚ ᱮᱞᱟᱣᱩᱱᱥ? ᱚᱱᱟ ᱡᱟᱛᱨᱟ ᱨᱮᱭᱟᱜ ᱧᱩᱛᱩᱢ ᱛᱚᱧ ᱞᱟᱹᱭ ᱟᱯᱮ ᱠᱟᱱᱟ᱾ ᱫᱩᱞᱟᱹᱲ ᱟᱫᱚᱜ ᱠᱟᱱ ᱫᱷᱟᱹᱨᱛᱤ ᱯᱩᱨᱤ ᱨᱮ, ᱡᱤᱣᱤ ᱡᱚᱞᱚᱱᱚᱜ ᱠᱟᱱ ᱡᱟᱞᱟᱯᱩᱨᱤ ᱨᱮ᱾ ᱱᱩᱭ ᱯᱮ ᱧᱮᱞ ᱫᱟᱲᱮᱭᱟᱜ ᱠᱟᱱ ᱜᱮᱭᱟ, ᱯᱟᱲᱟᱜ ᱦᱩᱭ ᱠᱟᱜᱼᱟ ᱟᱨ ᱯᱩᱨᱟᱹ ᱩᱫᱽᱜᱟᱹᱨ ᱛᱮ ᱡᱷᱟᱜ ᱡᱷᱟᱜ ᱪᱟᱵᱟ ᱟᱠᱟᱱᱟ᱾ ᱚᱱᱟ ᱞᱚᱞᱚ ᱪᱟᱹᱴᱟᱹᱱᱤ ᱠᱷᱚᱱᱟᱜ ᱫᱟᱜ ᱥᱮᱛᱮᱧᱚᱜ ᱠᱟᱱᱟ᱾ ᱱᱤᱛᱚᱜ ᱫᱚ ᱟᱨ ᱞᱚᱞᱚ ᱪᱟ ᱞᱮ ᱮᱢᱟᱭᱟ, ᱮᱱᱠᱷᱟᱱ ᱫᱚ ᱦᱚᱲᱢᱚ ᱛᱚᱸᱰᱟ ᱩᱛᱟᱹᱨᱚᱜ ᱛᱟᱭᱟ ᱥᱮ? ᱛᱚᱸᱰᱟ ᱥᱮ ᱵᱟᱝᱟ? ᱛᱚᱸᱰᱟ ᱥᱮ ᱵᱟᱝᱟ, ᱧᱩ ᱞᱮᱱᱟᱝ ᱩᱛᱟᱹᱨᱤᱧ ᱞᱟᱹᱭ ᱫᱟᱲᱮᱭᱟᱜᱼᱟ᱾ ᱞᱚᱞᱚ ᱪᱟ ᱞᱮ ᱮᱢᱟᱭᱟ, ᱮᱱᱠᱷᱟᱱ ᱫᱚ ᱦᱚᱲᱢᱚ ᱨᱮᱭᱟᱲᱚᱜ ᱛᱟᱭᱟ᱾ ᱨᱮᱭᱟᱲᱟᱜ ᱫᱚ ᱵᱟᱞᱮ ᱮᱢᱟᱭᱟ, ᱟᱫᱚ ᱞᱚᱞᱚᱜ ᱠᱟᱱᱟ ᱢᱟᱱᱮ ᱞᱚᱞᱚᱣᱟᱜ ᱜᱮᱞᱮ ᱮᱢᱟᱭᱟ᱾ ᱟᱨ ᱚᱠᱚᱭ ᱠᱚ ᱱᱚᱣᱟ ᱵᱷᱤᱰᱤᱭᱳ ᱯᱮ ᱧᱮᱞᱟ, ᱥᱟᱵᱥᱠᱨᱟᱭᱤᱵ ᱯᱮ, ᱟᱨ ᱵᱟᱠᱷᱟᱱ ᱤᱧ ᱫᱟᱞ᱾ ᱛᱟᱞ ᱯᱟᱛᱲᱟ ᱛᱮᱜᱮ᱾ ᱱᱤᱛᱚᱜ ᱫᱚ ᱥᱤᱫᱷᱟᱹ ᱵᱚᱰᱜᱟ ᱥᱯᱚᱴ ᱨᱤᱧ ᱧᱟᱯᱟᱢ ᱵᱚᱱᱟ, ᱥᱤᱫᱷᱟᱹ ᱧᱮᱞ ᱟᱵᱚ ᱵᱚᱰᱜᱟ ᱥᱯᱚᱴ ᱪᱮᱫ ᱞᱮᱠᱟ ᱦᱩᱭᱩᱜ ᱠᱟᱱᱟ ᱟᱨ ᱡᱟᱛᱨᱟ ᱠᱚ ᱦᱩᱭᱩᱜ ᱠᱟᱱᱟ ᱥᱮ ᱵᱟᱝᱟ᱾ ᱫᱟᱜ ᱠᱮᱜᱼᱟ ᱩᱛᱤ ᱥᱩᱛᱤ᱾ ᱫᱟᱜ ᱡᱟᱹᱯᱩᱫ ᱨᱮᱦᱚᱸ ᱛᱟᱵᱚ ᱪᱮᱫ ᱞᱮᱠᱟ ᱠᱚ ᱪᱟᱞᱟᱜ ᱠᱟᱱᱟ ᱦᱚᱲ, ᱯᱩᱨᱟᱹ ᱵᱚᱲᱜᱟ ᱥᱯᱚᱴ᱾ ᱟᱞᱮ ᱱᱚᱰᱮ ᱡᱟᱦᱟᱸ ᱛᱤᱱᱟᱹᱜ ᱯᱮ ᱧᱮᱞᱮᱫ ᱞᱮᱭᱟ, ᱱᱚᱰᱮ ᱟᱹᱞᱤᱧ ᱵᱟᱨ ᱦᱚᱲ ᱞᱤᱧ ᱫᱩᱲᱩᱵ ᱟᱠᱟᱱᱟ, ᱟᱨ ᱚᱱᱟ ᱵᱟᱭᱤᱠ ᱨᱮ ᱯᱮ ᱦᱚᱲ ᱠᱚ ᱫᱩᱲᱩᱵ ᱟᱠᱟᱱᱟ, ᱟᱨ ᱵᱟᱨ ᱦᱚᱲ ᱚᱱᱛᱮ ᱨᱮ ᱦᱤᱡᱩᱜ ᱠᱟᱱ ᱜᱮᱭᱟ ᱠᱚ᱾ ᱚᱱᱟ ᱫᱟᱜ ᱡᱟᱹᱯᱩᱫ ᱠᱚ ᱵᱟᱞᱮ ᱵᱟᱛᱟᱣᱮᱫᱼᱟ, ᱡᱟᱛᱨᱟ ᱦᱩᱭᱩᱜ ᱠᱟᱱᱟ ᱥᱮ ᱩᱱᱟᱹᱜ ᱱᱟᱯᱟᱭ ᱱᱟᱯᱟᱭᱟᱜ᱾ ᱚᱱᱟ ᱡᱟᱛᱨᱟ ᱵᱷᱩᱭ ᱪᱮᱫ ᱞᱮᱠᱟ ᱡᱤᱣᱤ ᱡᱟᱞᱚᱱᱚᱜ ᱠᱟᱱᱟ᱾ ᱚᱱᱟ ᱵᱚᱲᱜᱟ ᱥᱯᱚᱴ ᱦᱟᱸᱜ ᱞᱮ ᱥᱮᱴᱮᱨ ᱞᱮᱱᱠᱷᱟᱱ ᱵᱟᱲᱟᱭ ᱦᱚᱪᱚ ᱯᱮᱭᱟᱹᱧ ᱦᱟᱸᱜ ᱛᱟᱵᱚ, ᱪᱮᱫ ᱞᱮᱠᱟ ᱡᱟᱛᱨᱟ ᱦᱩᱭᱩᱜ ᱠᱟᱱᱟ ᱪᱮ ᱵᱟᱝᱟ, ᱥᱮ ᱱᱚᱣᱟ ᱫᱟᱜ ᱡᱟᱹᱯᱩᱫ ᱨᱮ ᱚᱠᱟ ᱠᱚᱨᱮ ᱟᱹᱛᱩᱭᱮᱱᱟ᱾ ᱱᱚᱜᱼᱚ ᱱᱚᱝᱠᱟ ᱛᱟᱵᱚ ᱯᱩᱨᱟᱹ ᱡᱟᱛᱨᱟ ᱠᱚ ᱫᱚᱦᱚᱭᱮᱫ ᱠᱟᱱ ᱜᱮᱭᱟ, ᱛᱤᱨᱯᱚᱞ ᱠᱚ ᱟᱴᱮᱫ ᱠᱟᱛᱮ ᱠᱚ ᱫᱚᱦᱚ ᱟᱠᱟᱫᱼᱟ, ᱯᱩᱨᱟᱹ ᱟᱴᱮᱫ ᱟᱠᱟᱫᱼᱟ ᱠᱚ ᱱᱚᱝᱠᱟ ᱯᱩᱨᱟᱹ᱾ ᱡᱟᱛᱨᱟ ᱫᱚ ᱛᱚ ᱵᱟᱭ ᱦᱩᱭᱩᱜᱼᱟ ᱛᱮᱦᱮᱧ ᱫᱚ᱾ ᱱᱚᱛᱮ ᱱᱚᱣᱟ ᱥᱯᱚᱴ ᱠᱩᱲᱤ ᱦᱚᱸ ᱱᱚᱝᱠᱟ ᱯᱩᱨᱟᱹ ᱯᱷᱟᱸᱠᱟ ᱜᱮᱭᱟ, ᱮᱠᱫᱚᱢ ᱵᱟᱹᱪᱩᱜ ᱠᱚᱣᱟ ᱥᱯᱚᱴ ᱦᱚᱲ ᱠᱚᱦᱚᱸ, ᱟᱨ ᱥᱯᱚᱴ ᱠᱷᱮᱞ ᱦᱚᱸ ᱵᱟᱭ ᱠᱷᱮᱞᱚᱜᱚᱜ ᱠᱟᱱᱟ᱾ ᱱᱚᱛᱮ ᱦᱚᱸ ᱧᱮᱞ ᱫᱟᱲᱮᱭᱟᱜ ᱠᱟᱱ ᱜᱮᱭᱟ ᱵᱚ, ᱚᱱᱮ ᱦᱚᱲ ᱠᱚᱦᱚᱸ ᱯᱩᱨᱟᱹ ᱠᱚᱢ ᱜᱮᱭᱟ ᱠᱚ᱾ ᱟᱞᱮ ᱦᱚᱸ ᱴᱩᱣᱟᱹᱨ ᱵᱩᱥᱟᱹᱜ ᱞᱮᱠᱟ ᱠᱟᱭᱟᱜ ᱠᱩᱭᱩᱜ ᱞᱮ ᱫᱟᱬᱟ ᱵᱟᱲᱟᱭ ᱠᱟᱱᱟ ᱱᱚᱝᱠᱟ᱾ ᱱᱤᱛᱚᱜ ᱫᱚ ᱱᱚᱣᱟ ᱫᱚᱠᱟᱱ ᱥᱮᱫ ᱞᱮ ᱦᱮᱡ ᱟᱠᱟᱱᱟ, ᱱᱚᱝᱠᱟ ᱫᱚᱠᱟᱱ ᱠᱚ ᱯᱩᱨᱟᱹ ᱯᱷᱟᱸᱠᱟ ᱜᱮᱭᱟ᱾ ᱠᱤᱪᱷᱩ ᱜᱟᱱ ᱫᱚᱠᱟᱱ ᱠᱚ ᱦᱮᱡ ᱟᱠᱟᱱᱟ ᱟᱨ ᱠᱤᱪᱷᱩ ᱜᱟᱱ ᱫᱚᱠᱟᱱ ᱵᱟᱠᱚ ᱦᱮᱡ ᱟᱠᱟᱱᱟ, ᱯᱩᱨᱟᱹ ᱯᱷᱟᱸᱠᱟ ᱜᱮ ᱛᱟᱵᱚᱱ ᱱᱤᱛᱚᱜ᱾ ᱴᱩᱨᱩ ᱡᱩᱨᱩ ᱡᱩᱨᱩ ᱛᱟᱵᱚᱧ ᱦᱮᱡ ᱮᱱᱟ ᱥᱯᱳᱨᱴ ᱯᱩᱲᱤᱭᱟᱹ ᱡᱟᱛᱨᱟ ᱯᱩᱲᱤᱭᱟᱹ ᱠᱷᱚᱱᱟᱜ᱾ ᱟᱫᱚ ᱱᱚᱜᱼᱚ ᱱᱚᱝᱠᱟ ᱱᱟᱦᱟᱜ ᱤᱧ ᱞᱟᱹᱭ ᱟᱵᱚᱱ ᱠᱟᱱᱟ, ᱱᱤᱛᱚᱜ ᱫᱚ ᱚᱲᱟᱜ ᱩᱛᱟᱹᱨᱤᱧ ᱥᱮᱴᱮᱨ ᱟᱠᱟᱱᱟ᱾ ᱟᱫᱚ ᱱᱚᱣᱟ ᱠᱚ ᱵᱷᱤᱰᱤᱭᱳ ᱧᱮᱞ ᱵᱟᱲᱟ ᱠᱟᱛᱮ ᱚᱠᱚᱭ ᱚᱠᱟ ᱞᱮᱠᱟ ᱱᱟᱦᱟᱜ ᱵᱩᱡᱷᱟᱹᱣ ᱠᱮᱫᱼᱟ, ᱱᱤᱦᱟᱹᱛ ᱠᱚᱢᱮᱱᱴ ᱨᱮᱵᱚ ᱚᱞᱟ᱾ ᱟᱨ ᱪᱮᱱᱮᱞ ᱠᱚ ᱱᱟᱦᱟᱜ ᱡᱩᱫᱤ ᱵᱚᱱ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱧᱟᱯᱟᱢ ᱵᱚ ᱫᱚᱥᱟᱨ ᱵᱷᱤᱰᱤᱭᱳ ᱨᱮ, ᱪᱮᱫ ᱞᱮᱠᱟᱱ ᱵᱷᱤᱰᱤᱭᱳ ᱵᱮᱱᱟᱣ ᱠᱟᱛᱮᱧ ᱟᱹᱜᱩᱭᱮᱫᱼᱟ᱾ ᱛᱚᱵᱮ ᱥᱟᱱᱟᱢ ᱠᱚᱜᱮ ᱞᱟᱥᱟᱲᱦᱮᱫ ᱜᱮ ᱜᱚᱰ ᱡᱚᱦᱟᱨ᱾